ᱟᱫᱚ ᱤᱧᱤᱧ ᱢᱮᱱᱮᱫᱼᱟ ᱦᱩᱱᱟᱹᱝ, ᱚᱱᱟ ᱴᱮᱞᱮᱱᱴ ᱡᱩᱫᱤ ᱦᱩᱱᱟᱹᱝ ᱟᱹᱠᱷᱨᱤᱧ ᱠᱚᱛᱮ ᱧᱟᱢᱚᱜ ᱠᱷᱟᱱ ᱫᱚ ᱚᱱᱟ ᱠᱤᱨᱤᱧ ᱠᱟᱛᱮᱧ ᱟᱹᱜᱩ ᱞᱮᱯᱲᱟᱭᱟ ᱦᱩᱱᱟᱹᱝ᱾ ᱚᱱᱠᱟ ᱢᱟ ᱟᱹᱠᱷᱨᱤᱧ ᱛᱮᱢᱟ ᱵᱟᱭ ᱧᱟᱢᱚᱜ ᱫᱚ᱾ ᱯᱩᱭᱞᱩ ᱨᱮ ᱤᱧ ᱯᱟᱦᱴᱟ ᱠᱷᱚᱱ ᱡᱚᱦᱟᱨ ᱜᱮ ᱛᱟᱵᱚ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱚ ᱱᱚᱜᱼᱚᱭ ᱱᱟᱦᱟᱜ ᱱᱤᱛᱚᱝ ᱚᱰᱚᱠ ᱮᱱᱟᱹᱧ ᱛᱟᱵᱚ, ᱪᱟᱞᱟᱣ ᱧᱚᱜᱚᱜ ᱠᱟᱹᱱᱟᱹᱧ ᱠᱤᱸᱫᱩᱡᱟᱹᱱ ᱪᱷᱚᱠᱚ᱾ ᱟᱨ ᱚᱲᱟᱜ ᱨᱮᱦᱚᱸ ᱛᱤᱱᱟᱹᱜ ᱮᱢ ᱜᱤᱛᱤᱡ ᱠᱚᱜᱼᱟ, ᱟᱫᱚ ᱚᱱᱟᱛᱤᱧ ᱢᱮᱱᱮᱫᱼᱟ ᱠᱤᱸᱫᱩᱡᱟᱹᱱ ᱥᱮᱫ ᱫᱟᱬᱟ ᱧᱚᱜ ᱟᱹᱜᱩ ᱦᱩᱭᱩᱜᱼᱟ᱾ ᱟᱨ ᱱᱚᱣᱟ ᱫᱟᱹᱲᱦᱤᱭᱟᱹ ᱠᱚ ᱵᱚᱦᱚᱜ ᱠᱚ ᱠᱟᱹᱴᱤᱡ ᱦᱚᱭᱚ ᱵᱟᱲᱟ ᱧᱚᱜ ᱦᱩᱭᱩᱜᱼᱟ, ᱤᱱᱟᱹ ᱫᱚ ᱯᱷᱨᱮᱥ ᱫᱷᱟᱨᱟ ᱵᱩᱡᱷᱟᱹᱜᱼᱟ᱾ ᱛᱟᱨᱯᱚᱨᱮ ᱜᱟᱹᱫᱷᱤ ᱢᱟ ᱵᱟᱝ ᱜᱟᱹᱫᱷᱤ ᱦᱩᱭ ᱟᱠᱟᱱᱟ᱾ ᱟᱨ ᱱᱚᱣᱟ ᱠᱚ ᱦᱚᱭᱚ ᱯᱷᱩᱨᱪᱟᱹ ᱵᱟᱲᱟ ᱦᱮᱡ ᱠᱟᱛᱮ ᱜᱟᱹᱫᱷᱤ ᱦᱩᱭᱩᱜᱼᱟ᱾ ᱟᱫᱚ ᱛᱚ ᱯᱟᱜᱚ ᱠᱚ ᱢᱟ ᱱᱟᱦᱟᱜ ᱛᱮᱦᱮᱧ ᱢᱟ ᱚᱱᱠᱟ ᱢᱟ ᱴᱷᱤᱠ ᱴᱷᱟᱠ ᱜᱮ ᱮᱢ ᱠᱟᱜᱼᱟᱭ, ᱫᱟᱜ ᱵᱟᱝ ᱦᱤᱡᱩᱜ ᱞᱮᱠᱟ ᱧᱮᱞᱚᱜ ᱠᱟᱱᱟ᱾ ᱛᱚ ᱫᱷᱤᱱᱟᱹᱝ ᱠᱚᱛᱮ ᱜᱮ ᱱᱟᱦᱟᱜ ᱦᱤᱡᱩᱜ ᱠᱷᱟᱱ ᱵᱟᱭ ᱴᱷᱤᱠᱟᱹᱜ ᱠᱟᱱᱟ, ᱨᱤᱢᱤᱞ ᱠᱚᱢᱟ ᱵᱟᱹᱱᱩᱜ ᱟᱹᱱᱤᱡ᱾ ᱛᱚ ᱯᱷᱟᱭᱱᱟᱞ ᱤᱧ ᱚᱰᱚᱠ ᱮᱱᱟ ᱛᱟᱵᱚ᱾ ᱚᱱᱟ ᱜᱚᱰᱟ ᱨᱮ ᱯᱤᱞᱟ ᱠᱚ ᱠᱷᱮᱲᱚ ᱵᱟᱲᱟᱭᱮᱫ ᱛᱟᱦᱮᱸ ᱫᱚ, ᱚᱱᱟ ᱠᱚᱦᱰᱟ ᱠᱚ ᱨᱚᱦᱚᱭ ᱠᱮᱜᱼᱟ᱾ ᱟᱨ ᱤᱧ ᱥᱩᱢᱩᱝ ᱜᱤᱧ ᱪᱟᱞᱟᱜ ᱠᱟᱱᱟ ᱛᱟᱵᱚ᱾ ᱫᱟᱜ ᱱᱟᱦᱟᱜ ᱮ ᱧᱩᱨ ᱞᱟᱹᱜᱤᱫ ᱥᱮ ᱪᱮᱫ ᱞᱮᱠᱟ? ᱛᱚ ᱚᱸᱰᱮ ᱪᱟᱞᱟᱣ ᱞᱮᱱᱠᱷᱟᱱ ᱵᱟᱨᱭᱟ ᱠᱟᱹᱢᱤ ᱛᱤᱧ ᱢᱮᱱᱟᱜᱼᱟ᱾ ᱟᱨ ᱵᱷᱤᱰᱤᱭᱳ ᱢᱤᱫᱴᱟᱝ ᱟᱯᱞᱳᱰ ᱢᱮᱱᱟᱜᱼᱟ᱾ ᱟᱨ ᱱᱚᱣᱟ ᱚᱲᱟᱜ ᱥᱩᱨ ᱠᱚᱨᱮ ᱵᱟᱭ ᱟᱯᱞᱳᱰᱚᱜ ᱠᱟᱱᱟ ᱥᱮ ᱞᱚᱜᱚᱱ, ᱟᱫᱚ ᱚᱱᱛᱮ ᱨᱮ ᱪᱟᱞᱟᱣ ᱠᱟᱛᱮᱧ ᱟᱯᱞᱳᱰᱮᱜᱼᱟ, ᱤᱱᱟᱹ ᱫᱚ ᱞᱚᱜᱚᱱ ᱟᱯᱞᱳᱰᱚᱜ ᱠᱟᱱᱟ ᱚᱱᱛᱮ ᱨᱮᱫᱚ᱾ ᱚᱱᱛᱮ ᱨᱮ ᱠᱟᱹᱴᱤᱡ ᱱᱮᱴᱣᱟᱨᱠ ᱵᱮᱥ ᱧᱟᱢᱮᱜᱼᱟᱭ, ᱚᱱᱟᱛᱮ ᱚᱱᱛᱮ ᱪᱟᱞᱟᱣ ᱠᱟᱛᱮᱧ ᱟᱯᱞᱳᱰᱮᱜᱼᱟ᱾ ᱟᱨ ᱱᱚᱰᱮ ᱛᱟᱦᱞᱮ ᱱᱮᱴᱣᱟᱨᱠ ᱚᱱᱠᱟ ᱴᱷᱤᱠ ᱵᱟᱭ ᱛᱟᱦᱮᱱ ᱠᱟᱱᱟ ᱥᱮ, ᱚᱱᱟᱛᱮ ᱚᱱᱛᱮ ᱨᱮ ᱪᱟᱞᱟᱣ ᱠᱟᱛᱮ ᱟᱯᱞᱳᱰ ᱦᱩᱭᱩᱜ ᱠᱟᱱᱟ᱾ ᱟᱞᱮ ᱚᱸᱰᱮ ᱱᱮᱴᱣᱟᱨᱠ ᱞᱟᱹᱜᱤᱫ ᱛᱮ ᱚᱱᱠᱟᱧ ᱢᱩᱥᱠᱤᱞᱚᱜ ᱠᱟᱱᱟ, ᱢᱟᱱᱮ ᱵᱷᱤᱰᱤᱭᱳ ᱦᱚᱸ ᱟᱯᱞᱳᱰ ᱵᱟᱹᱧ ᱟᱯᱞᱳᱰ ᱫᱟᱲᱮᱭᱟᱜ ᱠᱟᱱᱟ᱾ ᱟᱫᱚ ᱚᱱᱟᱛᱮ ᱱᱚᱜᱼᱚ 7 ᱠᱤᱞᱳᱢᱤᱴᱟᱨ ᱤᱧ ᱪᱟᱞᱟᱜ ᱠᱟᱱᱟ᱾ ᱟᱞᱮ ᱴᱷᱮᱱ ᱱᱚᱣᱟ, ᱟᱞᱮ ᱚᱸᱰᱮ ᱠᱷᱚᱱ 7 ᱠᱤᱞᱳᱢᱤᱴᱟᱨ ᱦᱩᱭᱩᱜ ᱠᱟᱱᱟ ᱪᱷᱚᱠᱚ᱾ ᱚᱸᱰᱮ ᱪᱟᱞᱟᱣ ᱠᱟᱛᱮ ᱵᱷᱤᱰᱤᱭᱳᱧ ᱟᱯᱞᱳᱰᱮᱜᱼᱟ, ᱟᱯᱞᱳᱰ ᱠᱟᱛᱮ ᱦᱮᱡ ᱠᱟᱛᱮᱧ ᱟᱲᱟᱜᱮᱜᱼᱟ ᱥᱮᱛᱟᱜ ᱨᱮ ᱵᱷᱤᱰᱤᱭᱳ᱾ ᱟᱨ ᱤᱧ ᱢᱟ ᱚᱱᱠᱟ ᱰᱮᱞᱤ ᱵᱷᱤᱰᱤᱭᱳ ᱢᱟ ᱛᱟᱵᱚ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚᱢ ᱪᱤᱠᱟᱹᱭᱟ, ᱮᱱᱛᱮ ᱨᱮᱦᱚᱸ ᱚᱱᱠᱟ ᱥᱚᱨᱴ ᱵᱷᱤᱰᱤᱭᱳ ᱠᱚ ᱢᱤᱢᱤᱫᱴᱟᱝ ᱡᱟᱦᱟᱸ ᱜᱤᱧ ᱟᱲᱟᱜ ᱠᱟᱜ ᱠᱟᱱᱟ ᱛᱟᱵᱚ᱾ ᱧᱤᱫᱟᱹ ᱫᱚ ᱱᱚᱝᱠᱟᱛᱮ ᱯᱟᱨᱚᱢᱚᱜ ᱫᱚ ᱱᱟᱣᱟ ᱦᱚᱲ ᱫᱚ ᱟᱹᱰᱤ ᱥᱚᱠᱛᱚᱭ ᱵᱚᱛᱚᱨᱚᱜᱼᱟ᱾ ᱟᱨ ᱟᱞᱮ ᱱᱚᱣᱟ ᱥᱩᱨ ᱠᱚᱨᱮᱱ ᱫᱚᱠᱚ ᱯᱟᱹᱨᱠᱟᱹᱣ ᱪᱟᱵᱟ ᱟᱠᱟᱱᱟ ᱥᱮ, ᱴᱚᱞᱟ ᱦᱚᱸ ᱠᱟᱹᱴᱤᱡ ᱥᱟᱺᱜᱤᱧ ᱥᱟᱺᱜᱤᱧ ᱫᱷᱟᱨᱟ ᱜᱮᱭᱟ ᱥᱮ, ᱚᱱᱟᱛᱮ ᱱᱚᱣᱟ ᱵᱤᱨ ᱟᱹᱰᱤ ᱢᱟᱨᱟᱝ ᱵᱩᱡᱷᱟᱹᱜᱼᱟ᱾ ᱦᱟᱴ ᱦᱚᱸ ᱢᱟᱱᱮ ᱛᱟᱲᱟᱢ ᱛᱮᱜᱮ ᱞᱮ ᱪᱟᱞᱟᱜ ᱛᱟᱦᱮᱸᱫ᱾ ᱱᱮᱛᱟᱨ ᱚᱱᱟ ᱜᱟᱹᱰᱤ ᱦᱩᱭᱮᱱ ᱛᱮᱜᱮ ᱢᱟᱱᱮ ᱚᱠᱚᱭ ᱦᱚᱸ ᱛᱟᱲᱟᱢ ᱛᱮ ᱵᱟᱝ ᱟᱜ ᱠᱟᱱᱟ ᱠᱚ᱾ ᱯᱷᱟᱭᱱᱟᱞᱤ ᱱᱤᱛᱚᱜ ᱱᱚᱣᱟ ᱴᱚᱞᱟᱧ ᱞᱮᱵᱮᱫ ᱠᱮᱜᱼᱟ ᱛᱟᱵᱚ᱾ ᱱᱚᱣᱟ ᱫᱚ ᱦᱩᱭᱩᱜ ᱠᱟᱱᱟ ᱯᱩᱨᱱᱟᱯᱟᱱᱤ ᱟᱹᱛᱩ᱾ ᱢᱟᱱᱮ ᱴᱚᱞᱟ ᱫᱚ ᱦᱟᱱᱛᱮ ᱵᱷᱤᱛᱨᱤ ᱫᱷᱟᱨᱟ ᱧᱚᱜ ᱢᱮᱱᱟᱜᱼᱟ᱾ ᱥᱚᱲᱚᱠ ᱫᱷᱟᱨᱮ ᱛᱮᱫᱚ ᱪᱷᱟᱲᱟ ᱪᱷᱟᱲᱟ ᱧᱚᱜ ᱜᱮᱭᱟ ᱚᱲᱟᱜ ᱫᱚ᱾ ᱱᱚᱰᱮ ᱠᱷᱚᱱ ᱚᱱᱟ ᱵᱷᱤᱛᱨᱤ ᱥᱮᱫ ᱫᱚ ᱴᱚᱞᱟ ᱢᱮᱱᱟᱜᱼᱟ᱾ ᱱᱚᱛᱮ ᱦᱚᱸ ᱴᱚᱞᱟ ᱢᱮᱱᱟᱜᱼᱟ᱾ ᱦᱮᱸ, ᱫᱤᱥᱚᱢ ᱨᱮ ᱛᱟᱦᱮᱸ ᱠᱟᱛᱮ ᱚᱱᱠᱟᱧ ᱵᱚᱫᱚᱞᱮᱱᱟ ᱛᱟᱵᱚ᱾ ᱫᱤᱱ ᱜᱮ ᱥᱤ ᱫᱚ ᱫᱤᱱ ᱜᱮ᱾ ᱟᱨ ᱱᱚᱛᱮ ᱥᱤᱛᱩᱝ ᱠᱮᱜᱼᱟᱭ, ᱥᱤᱛᱩᱝ ᱠᱮᱜᱼᱟᱭ, ᱛᱟᱨᱯᱚᱨᱮ ᱫᱟᱜ ᱠᱮᱜᱼᱟᱭ᱾ ᱯᱷᱟᱭᱱᱟᱞᱤ ᱱᱤᱛᱚᱜ ᱫᱚᱧ ᱦᱚᱭᱚ ᱦᱩᱭᱱᱟ ᱛᱟᱵᱚ᱾ ᱟᱨ ᱦᱚᱭᱚ ᱦᱩᱭ ᱠᱟᱛᱮ ᱚᱱᱛᱮᱧ ᱪᱟᱞᱟᱣ ᱧᱚᱜᱚᱜ ᱠᱟᱱᱟ᱾ ᱦᱚᱭᱚ ᱵᱟᱲᱟ ᱧᱚᱜ ᱮᱱ ᱠᱷᱟᱱ ᱫᱚ ᱠᱟᱹᱴᱤᱡ ᱯᱷᱨᱮᱥ ᱫᱷᱟᱨᱟ ᱵᱩᱡᱷᱟᱹᱣ ᱮᱱᱟ᱾ ᱱᱤᱛᱚᱜ ᱪᱟᱞᱟᱣ ᱠᱟᱛᱮ ᱜᱟᱹᱫᱷᱤ ᱧᱚᱜ ᱦᱩᱭᱩᱜᱼᱟ ᱟᱫᱚ᱾ ᱛᱚ, ᱱᱚᱜᱼᱚ ᱱᱚᱣᱟ ᱜᱮ ᱛᱟᱞᱮ ᱢᱮᱱ ᱪᱷᱚᱠᱚ ᱫᱚ᱾ ᱟᱨ ᱱᱚᱰᱮ ᱠᱷᱚᱱ ᱜᱮ ᱵᱷᱩᱵᱽᱱᱮᱥᱚᱨ ᱠᱚᱞᱮ ᱪᱟᱞᱟᱜᱼᱟ᱾ ᱟᱨ ᱚᱱᱮᱧ ᱞᱟᱹᱭᱟᱫ ᱯᱮ, ᱟᱞᱮ ᱟᱹᱛᱩ ᱠᱷᱚᱱ ᱢᱟ 7 ᱠᱤᱞᱳᱢᱤᱴᱟᱨ᱾ ᱱᱚᱰᱮ ᱵᱚᱥ ᱞᱟᱜᱟᱜᱼᱟ, ᱵᱚᱥ, ᱵᱷᱩᱵᱽᱱᱮᱥᱚᱨ ᱵᱚᱥ ᱫᱚ᱾ ᱛᱚ, ᱴᱷᱤᱠ ᱜᱮᱭᱟ, ᱢᱤᱫᱴᱟᱝ ᱵᱮᱥ ᱡᱤᱱᱤᱥᱤᱧ ᱫᱮᱠᱷᱟᱣ ᱟᱯᱮᱭᱟ ᱛᱟᱵᱚ᱾ ᱢᱟᱱᱮ, ᱟᱞᱮ ᱱᱚᱛᱮ ᱩᱱᱟᱹᱜ ᱥᱟᱥᱛᱟᱭᱮᱱᱟ ᱡᱮ ᱡᱟᱭᱜᱟ ᱵᱟᱠᱚ ᱧᱟᱢ ᱞᱟᱜᱼᱟ᱾ ᱢᱟᱱᱮ, ᱱᱚᱣᱟ ᱱᱚᱛᱮ ᱩᱱᱟᱹᱜ ᱥᱟᱺᱜᱤᱧ ᱚᱲᱟᱜ, ᱟᱨ ᱱᱚᱛᱮ ᱢᱟ ᱦᱟᱱᱮ ᱵᱤᱨ᱾ ᱱᱚᱣᱟ ᱡᱟᱭᱜᱟ ᱨᱮ ᱵᱟᱝ ᱫᱚ ᱜᱟᱹᱰᱤ ᱵᱟᱞᱟ ᱜᱮ ᱚᱱᱠᱟ ᱮᱨ ᱮᱨ ᱛᱮᱠᱚ ᱤᱫᱤ ᱠᱟᱜᱼᱟ ᱥᱮ ᱪᱤᱞᱤ, ᱚᱱᱟ ᱟᱠᱚ ᱠᱚ ᱵᱟᱰᱟᱭᱟ᱾ ᱱᱚᱜᱼᱚ ᱱᱚᱣᱟ ᱠᱚᱨᱮ ᱧᱮᱞ ᱯᱮ, ᱞᱤᱢᱵᱩ ᱠᱚ ᱜᱤᱰᱤ ᱟᱠᱟᱜᱼᱟ᱾ ᱱᱚᱜᱼᱚ ᱱᱚᱣᱟ ᱠᱚᱨᱮ, ᱚᱱᱟ ᱠᱚᱨᱮ, ᱱᱚᱰᱮ ᱢᱟ ᱯᱩᱸᱡᱤ ᱟᱠᱟᱱᱟ᱾ ᱧᱮᱞᱮᱫᱼᱟ ᱯᱮ? ᱟᱨ ᱵᱟᱡᱟᱨ ᱥᱮᱫ ᱫᱚ ᱱᱚᱣᱟ ᱜᱮ ᱮᱠᱫᱚᱢ ᱥᱚᱱᱟ ᱞᱮᱠᱟ ᱫᱟᱢ᱾ ᱛᱟᱯᱚᱨᱮ ᱱᱤᱛᱚᱜ ᱨᱮᱴ ᱵᱟᱹᱱᱩᱜ ᱟᱹᱱᱤᱡ ᱪᱮ, ᱚᱱᱟ ᱟᱹᱲᱤᱥ ᱠᱚᱛᱮ ᱯᱟᱞᱮ ᱠᱚ ᱜᱤᱰᱤ ᱠᱟᱜ ᱠᱟᱱᱟ ᱥᱮ ᱪᱮᱫ᱾ ᱢᱟᱱᱮ ᱟᱞᱮ ᱢᱟᱛᱨᱚ ᱢᱤᱫᱴᱟᱝ ᱵᱚᱥᱛᱟ ᱞᱮ ᱟᱹᱠᱷᱨᱤᱧ ᱟᱠᱟᱫᱼᱟ, ᱟᱨ ᱵᱟᱠᱷᱟᱱ ᱫᱚ ᱜᱚᱫ ᱜᱮ ᱵᱟᱝ ᱜᱮ, ᱫᱟᱨᱮ ᱵᱩᱴᱟᱹ ᱨᱮᱜᱮ ᱧᱩᱨ ᱠᱚᱜ ᱠᱟᱱᱟ, ᱥᱮᱭᱟᱜ ᱠᱟᱱᱟ ᱚᱱᱠᱟ ᱜᱮ᱾ ᱱᱚᱜᱼᱚ ᱱᱚᱰᱮᱧ ᱫᱮᱠᱷᱟᱣ ᱟᱯᱮ ᱠᱟᱱᱟ, ᱟᱯᱮ ᱞᱮᱠᱟ ᱠᱚ ᱜᱤᱰᱤ ᱟᱠᱟᱫᱼᱟ ᱞᱤᱢᱵᱩ᱾ ᱱᱚᱜᱼᱚ ᱱᱚᱝᱠᱟᱛᱮ ᱧᱮᱞ ᱯᱮ ᱪᱮᱫ ᱞᱮᱠᱟ ᱠᱚ ᱜᱤᱰᱤ ᱟᱠᱟᱫᱼᱟ᱾ ᱯᱷᱟᱭᱱᱟᱞᱤ ᱱᱤᱛᱚᱜ ᱫᱚ ᱛᱟᱵᱚ ᱢᱮᱨᱚᱢ ᱜᱩᱯᱤᱧ ᱦᱮᱡ ᱟᱠᱟᱱᱟ ᱛᱟᱵᱚ᱾ ᱜᱟᱹᱫᱷᱤᱭᱮᱱᱟᱹᱧ, ᱜᱟᱹᱫᱷᱤ ᱠᱟᱛᱮ ᱫᱟᱠᱟᱧ ᱡᱚᱢ ᱠᱮᱫ ᱛᱮ ᱢᱮᱨᱚᱢᱤᱧ ᱨᱟᱲᱟ ᱟᱠᱟᱫ ᱠᱚᱣᱟ ᱟᱨ ᱩᱱᱠᱩ ᱚᱱᱛᱮ ᱨᱮᱠᱚ ᱟᱹᱛᱤᱧ ᱠᱟᱱᱟ ᱢᱮᱨᱚᱢ ᱫᱚ᱾ ᱤᱭᱩᱴᱩᱵᱽ ᱨᱮ ᱠᱟᱹᱢᱤ ᱞᱟᱹᱜᱤᱫ ᱴᱮᱞᱮᱱᱴ ᱫᱚᱨᱠᱟᱨ᱾ ᱚᱱᱟ ᱴᱮᱞᱮᱱᱴ ᱫᱚ ᱚᱠᱟᱨᱮ ᱧᱟᱢᱚᱜ ᱠᱟᱱᱟ? ᱚᱱᱟ ᱫᱚᱠᱚ ᱟᱹᱠᱷᱨᱤᱧᱮᱜᱼᱟ ᱥᱮ ᱠᱚ ᱪᱤᱠᱟᱹᱭᱮᱜᱼᱟ? ᱞᱟᱹᱭ ᱫᱚᱠᱚ ᱞᱟᱹᱭ ᱜᱮᱭᱟ, ᱠᱤᱱᱛᱩ ᱱᱚᱣᱟ ᱤᱭᱩᱴᱩᱵᱽ ᱠᱚᱨᱮ ᱠᱟᱹᱢᱤ ᱞᱟᱹᱜᱤᱫ ᱫᱚ ᱴᱮᱞᱮᱱᱴ ᱫᱚᱨᱠᱟᱨ᱾ ᱤᱭᱩᱴᱩᱵᱽ ᱨᱮ ᱠᱟᱹᱢᱤ ᱢᱮᱱ ᱞᱮᱠᱷᱟᱱ ᱫᱚ ᱚᱱᱟ ᱞᱟᱹᱜᱤᱫ ᱠᱟᱹᱴᱤᱡ ᱫᱟᱬᱟ ᱵᱟᱲᱟ ᱧᱚᱜ ᱞᱮ ᱮᱱᱟᱝ᱾ ᱟᱫᱚ ᱤᱧᱤᱧ ᱢᱮᱱᱮᱫᱼᱟ ᱦᱩᱱᱟᱹᱝ, ᱚᱱᱟ ᱴᱮᱞᱮᱱᱴ ᱡᱩᱫᱤ ᱦᱩᱱᱟᱹᱝ ᱟᱹᱠᱷᱨᱤᱧ ᱠᱚᱛᱮ ᱧᱟᱢᱚᱜ ᱠᱷᱟᱱ ᱫᱚ ᱚᱱᱟ ᱠᱤᱨᱤᱧ ᱠᱟᱛᱮᱧ ᱟᱹᱜᱩ ᱞᱮ ᱯᱟᱲᱟᱭᱟ ᱦᱩᱱᱟᱹᱝ᱾ ᱪᱮᱛᱟᱱ ᱨᱮ ᱱᱤᱨᱵᱷᱚᱨ, ᱟᱫᱚ ᱟᱢ ᱡᱟᱦᱟᱸ ᱞᱮᱠᱟᱢ ᱠᱚᱨᱟᱣ ᱫᱟᱲᱮᱭᱟᱜᱼᱟ᱾ ᱤᱭᱩᱴᱩᱵᱽ ᱨᱮ ᱥᱮᱴᱤᱝ ᱠᱟᱹᱴᱤᱡ ᱤᱧ ᱵᱷᱩᱞ ᱧᱚᱜ ᱟᱠᱟᱫ ᱛᱟᱵᱚ᱾ ᱚᱱᱟ ᱫᱚ ᱤᱧ ᱢᱟ ᱟᱨ ᱚᱱᱠᱟ ᱚᱱᱟ ᱩᱱᱟᱹᱜ ᱫᱷᱟᱹᱨᱤᱡ ᱢᱟ ᱵᱟᱹᱧ ᱧᱮᱞ ᱵᱟᱲᱟᱭᱟ᱾ ᱦᱚᱞᱟ ᱜᱮᱥᱮ ᱢᱤᱫᱴᱟᱝ ᱵᱷᱤᱰᱤᱭᱳ ᱡᱚᱠᱷᱚᱱᱤᱧ ᱧᱮᱞ ᱠᱮᱜᱼᱟ ᱤᱭᱩᱴᱩᱵᱽ ᱨᱮ, ᱛᱚᱵᱮ ᱨᱮᱥᱮ ᱫᱚ ᱤᱧᱟᱹᱜ ᱤᱭᱩᱴᱩᱵᱽ ᱪᱮᱱᱮᱞ ᱫᱚᱧ ᱪᱮᱠ ᱠᱮᱜᱼᱟ᱾ ᱱᱚᱣᱟ ᱢᱚᱱᱤᱴᱟᱭᱡᱮᱥᱚᱱ ᱟᱯᱞᱟᱭ ᱵᱚᱴᱚᱢ ᱠᱚ ᱦᱮᱡ ᱞᱮᱱ ᱛᱟᱦᱮᱸᱫ ᱛᱤᱧ᱾ ᱤᱧ ᱫᱚ ᱪᱮᱫ ᱤᱧ ᱪᱤᱠᱟᱹ ᱠᱮᱜᱼᱟ, ᱡᱩᱫᱤ ᱦᱮᱡ ᱮᱱᱟ, ᱠᱚᱢ ᱥᱮ ᱠᱚᱢ ᱚᱱᱟ ᱟᱯᱞᱟᱭ ᱠᱟᱜ ᱠᱷᱟᱱ ᱜᱟᱱ ᱠᱚᱜᱼᱟ ᱦᱩᱱᱟᱹᱝ᱾ ᱤᱧ ᱫᱚ ᱟᱫᱚ ᱚᱸᱰᱮ ᱠᱷᱚᱱ ᱫᱚ ᱪᱮᱫ ᱪᱚᱧ ᱟᱹᱲᱤᱥᱮᱱᱟ, ᱛᱟᱭᱚᱢ ᱫᱚ ᱵᱷᱤᱰᱤᱭᱳ ᱟᱲᱟᱜ ᱤᱧ ᱵᱚᱱᱫ ᱠᱮᱜᱼᱟ᱾ ᱟᱯᱞᱟᱭ ᱵᱚᱴᱚᱢ ᱠᱚ ᱦᱮᱡ ᱞᱮᱱ ᱛᱟᱦᱮᱸ ᱫᱚ, ᱟᱨ ᱩᱱ ᱡᱚᱦᱚᱜ ᱨᱮ ᱟᱯᱞᱟᱭ ᱠᱟᱜ ᱠᱷᱟᱱ ᱫᱚ ᱜᱟᱱ ᱠᱚᱜᱼᱟ ᱦᱩᱱᱟᱹᱝ᱾ ᱟᱫᱚ ᱤᱧᱤᱧ ᱢᱮᱱᱮᱫᱼᱟ, ᱛᱟᱦᱮᱱ ᱜᱮᱭᱟ ᱱᱟᱦᱟᱜ ᱯᱟᱞᱮ᱾ ᱟᱫᱚ ᱛᱚ ᱵᱷᱤᱰᱤᱭᱳ ᱟᱲᱟᱜ ᱤᱧ ᱵᱚᱱᱫ ᱠᱮᱜᱼᱟ, ᱵᱷᱤᱭᱩᱥ ᱦᱚᱸ ᱛᱤᱧ ᱠᱚ ᱰᱟᱣᱩᱱ ᱮᱱᱟ᱾ ᱚᱱᱠᱟ ᱵᱮᱥ ᱵᱮᱥ ᱠᱚᱱᱴᱮᱱᱴ ᱠᱚ ᱵᱟᱹᱧ ᱟᱹᱜᱩ ᱫᱟᱲᱮᱭᱟᱜ ᱠᱟᱱᱟ, ᱚᱱᱟ ᱛᱮᱜᱮ ᱠᱟᱹᱴᱤᱡ ᱢᱟᱱᱮ ᱵᱷᱤᱭᱩᱥ ᱛᱤᱧ ᱵᱮᱥ ᱨᱮ ᱵᱟᱠᱚ ᱦᱮᱡ ᱫᱟᱲᱮᱭᱟᱜ ᱠᱟᱱᱟ᱾ ᱵᱷᱤᱰᱤᱭᱳ ᱦᱩᱱᱟᱹᱝ ᱠᱚᱱᱴᱤᱱᱤᱭᱩ ᱛᱟᱦᱮᱱ ᱠᱷᱟᱱ ᱫᱚ ᱩᱱᱠᱩ ᱫᱚᱠᱚ ᱢᱟᱱᱮ ᱰᱮᱞᱤ ᱠᱚ ᱧᱮᱞ ᱤᱫᱤᱭᱟ ᱦᱩᱱᱟᱹᱝ᱾ ᱟᱨ ᱤᱧ ᱢᱟᱧ ᱵᱚᱱᱫᱮᱜᱼᱟ ᱥᱮ, ᱚᱱᱟ ᱠᱷᱟᱹᱛᱤᱨ ᱛᱮ ᱡᱟᱦᱟᱸᱭ ᱧᱮᱧᱮᱞ ᱦᱚᱲ ᱦᱚᱸ ᱩᱱᱠᱩ ᱟᱫᱚ ᱠᱚ, ᱩᱱᱠᱩ ᱦᱚᱸᱠᱚ ᱵᱚᱱᱫᱚᱜ ᱠᱟᱱᱟ᱾ ᱰᱮᱞᱤ ᱰᱮᱞᱤ ᱟᱲᱟᱜ ᱞᱮᱠᱷᱟᱱ ᱫᱤᱱ ᱜᱮ ᱠᱚ ᱧᱮᱞ ᱧᱚᱜᱟ ᱦᱩᱱᱟᱹᱝ᱾ ᱟᱨ ᱰᱮᱞᱤ ᱢᱟ ᱤᱧ ᱢᱟ ᱵᱟᱹᱧ ᱟᱲᱟᱜᱮᱜᱼᱟ, ᱚᱠᱟ ᱡᱚᱦᱚᱜ ᱵᱚᱱᱫ ᱠᱟᱜ ᱠᱟᱹᱱᱟᱹᱧ ᱢᱟᱥᱮ 1.5 ᱢᱟᱥ ᱜᱟᱱ, ᱟᱨ ᱚᱠᱟ ᱡᱚᱦᱚᱜ ᱪᱚᱝ ᱪᱟᱹᱞᱩ ᱨᱮᱜᱮ ᱛᱟᱦᱮᱸ ᱠᱚᱜ ᱠᱟᱱᱟ᱾